ᱱᱚᱜᱼᱚᱭ ᱱᱟᱦᱟᱜ ᱵᱚᱱ ᱧᱮᱞ ᱮᱫᱟ ᱱᱚᱣᱟ ᱜᱮᱴ ᱨᱮ, ᱡᱟᱦᱟᱸ ᱫᱚ ᱥᱟᱹᱨᱤᱭᱟᱜ ᱠᱟᱱ ᱜᱮᱭᱟ᱾ ᱮᱠᱟᱞ᱾ ᱱᱩᱭ ᱢᱟ ᱮᱱᱛᱮ ᱨᱟᱹᱥᱤᱠ ᱢᱟ ᱠᱩᱪ ᱠᱟᱹᱴᱤᱡ ᱫᱚ ᱟᱡ ᱜᱚ ᱵᱟᱵᱟ ᱜᱮ ᱮᱱᱛᱮ ᱪᱮᱫ ᱴᱷᱮᱡ ᱪᱚ ᱯᱟᱥᱮᱡ ᱠᱤᱱ ᱫᱩᱠ᱾ ᱯᱟᱹᱦᱤᱞ ᱢᱟ ᱢᱟᱨᱮ ᱫᱷᱚᱨᱚᱢ ᱜᱮᱞᱮ ᱛᱟᱦᱮᱸ ᱠᱟᱱ᱾ ᱱᱚᱣᱟ ᱫᱷᱚᱨᱚᱢ ᱫᱚ ᱱᱟᱦᱟᱜ ᱪᱮᱫ ᱠᱚ ᱟᱯᱮ ᱛᱟᱞᱟᱨᱮ ᱮᱴᱠᱮᱴᱚᱬᱮ ᱯᱟᱲᱟᱣᱮᱱ ᱛᱮ ᱢᱟᱨᱮ ᱫᱷᱚᱨᱚᱢ ᱨᱮᱫᱚ ᱡᱮ ᱱᱟᱣᱟ ᱫᱷᱚᱨᱚᱢ ᱨᱮ? ᱱᱚᱜᱼᱚᱭ ᱱᱟᱦᱟᱜ ᱠᱩᱞᱦᱤ ᱛᱟᱵᱚᱱ, ᱱᱚᱣᱟ ᱫᱚ ᱠᱩᱞᱦᱤ ᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱡᱟᱦᱟᱸ ᱟᱛᱳ ᱵᱚᱱ ᱥᱚᱦᱚᱨ ᱥᱮᱴᱮᱨ ᱠᱟᱱ, ᱱᱚᱣᱟ ᱟᱛᱳ ᱫᱚ ᱠᱟᱱᱟ ᱥᱟᱨᱟᱭᱟ ᱯᱨᱚᱠᱷᱚᱸᱰ ᱨᱮᱭᱟᱜ ᱡᱟᱦᱟᱸ ᱫᱚ ᱵᱷᱟᱹᱛᱲᱤᱭᱟ ᱟᱛᱳ ᱠᱚ ᱢᱮᱛᱟᱜ ᱠᱟᱱᱟ᱾ ᱟᱨ ᱠᱷᱩᱵ ᱵᱤᱥᱟᱞ ᱢᱟᱨᱟᱝ ᱵᱟᱥᱛᱤ ᱠᱟᱱᱟ᱾ ᱟᱨ ᱛᱮᱦᱮᱧ ᱚᱱᱟ ᱵᱟᱥᱛᱤ ᱛᱮᱜᱮ ᱵᱚᱱ ᱥᱚᱦᱚᱨ ᱥᱮᱴᱮᱨ ᱠᱟᱱᱟ᱾ ᱮᱸᱰᱮᱠᱷᱟᱱ ᱞᱟᱦᱟ ᱥᱮᱱ ᱪᱮᱫ ᱠᱚ ᱠᱷᱚᱵᱚᱨ ᱢᱮᱱᱟᱜᱼᱟ ᱱᱟᱦᱟᱜ, ᱥᱟᱱᱟᱢ ᱦᱚᱲ ᱱᱚᱣᱟ ᱵᱷᱤᱰᱤᱭᱳ ᱨᱮ ᱵᱟᱲᱟᱭ ᱦᱚᱪᱚ ᱵᱚᱱᱟ, ᱥᱟᱱᱟᱢ ᱦᱚᱲ ᱵᱷᱤᱰᱤᱭᱳ ᱨᱮ ᱞᱟᱜᱮ ᱯᱮ ᱛᱟᱦᱮᱱ ᱛᱟᱵᱚᱱᱟ᱾ ᱮᱸᱰᱮᱠᱷᱟᱱ ᱫᱮᱞᱟ ᱵᱚᱱ ᱞᱟᱦᱟ ᱥᱮᱫ᱾ ᱟᱨ ᱡᱟᱦᱟᱸ ᱫᱚ ᱱᱟᱦᱟᱜ ᱚᱱᱟ ᱜᱷᱟᱨᱚᱸᱡᱽ ᱡᱟᱦᱟᱸ ᱵᱚᱱ ᱧᱮᱞ ᱮᱫᱟ, ᱱᱤᱛᱚᱜ ᱱᱚᱜᱼᱚ ᱱᱚᱣᱟ ᱜᱷᱟᱨᱚᱸᱡᱽ ᱛᱮᱜᱮ ᱵᱚᱱ ᱥᱚᱦᱚᱨ ᱥᱮᱴᱮᱨ ᱠᱟᱱᱟ᱾ ᱟᱨ ᱱᱚᱰᱮ ᱱᱟᱦᱟᱜ ᱢᱤᱫᱴᱟᱝ ᱪᱤᱛᱟᱹᱨ, ᱱᱚᱝᱠᱟᱱᱟᱜ ᱪᱤᱛᱟᱹᱨᱤᱧ ᱩᱫᱩᱜ ᱵᱚᱱᱟ, ᱡᱟᱦᱟᱸ ᱫᱚ ᱱᱚᱜᱼᱚᱭ ᱱᱟᱦᱟᱜ ᱵᱚᱱ ᱧᱮᱞ ᱮᱫᱟ ᱱᱚᱣᱟ ᱜᱮᱴ ᱨᱮ, ᱡᱟᱦᱟᱸ ᱫᱚ ᱥᱤᱨᱯᱤᱧ ᱨᱮ ᱱᱚᱜᱼᱚᱭ ᱱᱟᱦᱟᱜ ᱡᱟᱦᱟᱸ ᱪᱤᱱᱦᱟᱹ ᱵᱮᱱᱟᱣ ᱟᱠᱟᱱᱟ, ᱱᱚᱣᱟ ᱪᱤᱱᱦᱟᱹ ᱵᱚᱱ ᱧᱮᱞ ᱮᱫᱟ᱾ ᱛᱮᱦᱮᱧ ᱫᱚ ᱱᱟᱦᱟᱜ ᱚᱱᱟ ᱪᱤᱱᱦᱟᱹ ᱜᱮ ᱢᱮᱴᱟᱣ ᱞᱟᱹᱜᱤᱫ, ᱢᱮᱱᱫᱚ ᱱᱟᱦᱟᱜ ᱱᱚᱣᱟ ᱪᱤᱱᱦᱟᱹ ᱡᱟᱦᱟᱸ ᱵᱚᱱ ᱧᱮᱞ ᱮᱫᱟ, ᱱᱚᱣᱟ ᱪᱤᱱᱦᱟᱹ ᱫᱚ ᱱᱟᱦᱟᱜ ᱱᱚᱰᱮ ᱠᱷᱚᱱᱟᱜ ᱡᱟᱭᱡᱩᱜᱽ ᱞᱟᱹᱜᱤᱫ ᱚᱪᱚᱜᱚᱜᱼᱟ, ᱢᱮᱱᱫᱚ ᱱᱟᱦᱟᱜ ᱚᱱᱟ ᱫᱚ ᱵᱟᱝ ᱛᱟᱦᱮᱱᱟ᱾ ᱮᱸᱰᱮᱠᱷᱟᱱ ᱫᱮᱞᱟ ᱱᱚᱣᱟ ᱜᱷᱟᱨᱚᱸᱡᱽ ᱵᱷᱤᱛᱨᱤ ᱛᱮᱜᱮ ᱵᱚᱱ ᱵᱚᱞᱚᱜ ᱠᱟᱱᱟ᱾ ᱮᱸᱰᱮᱠᱷᱟᱱ ᱵᱷᱤᱛᱨᱤ ᱥᱮᱱ ᱪᱮᱫ ᱠᱚ ᱠᱟᱛᱷᱟ ᱢᱮᱱᱟᱜᱼᱟ ᱢᱮᱱᱛᱮ ᱥᱟᱱᱟᱢ ᱦᱚᱲᱤᱧ ᱵᱟᱰᱟᱭ ᱦᱚᱪᱚ ᱵᱚᱱᱟ᱾ ᱢᱟ ᱮᱸᱰᱮᱠᱷᱟᱱ ᱵᱷᱤᱰᱤᱭᱳ ᱨᱮ ᱱᱚᱣᱟ ᱜᱷᱟᱨᱚᱸᱡᱽ ᱵᱷᱤᱛᱨᱤ ᱛᱮᱵᱚᱱ ᱵᱚᱞᱚ ᱟᱠᱟᱱ ᱜᱮᱭᱟ᱾ ᱟᱨ ᱡᱮ ᱱᱟᱦᱟᱜ ᱱᱚᱣᱟ ᱜᱷᱟᱨᱚᱸᱡᱽ ᱨᱮ ᱡᱟᱦᱟᱸ ᱫᱚ ᱞᱟᱦᱟ ᱨᱮᱜᱮ ᱱᱟᱦᱟᱜ ᱡᱟᱦᱟᱸᱧ ᱞᱟᱹᱭ ᱠᱮᱫ ᱛᱟᱵᱚᱱ, ᱡᱟᱦᱟᱸ ᱫᱚ ᱪᱤᱛᱟᱹᱨᱤᱧ ᱩᱫᱩᱜ ᱟᱵᱚᱱ ᱛᱟᱦᱮᱸᱱ, ᱢᱤᱫ ᱥᱤᱨᱯᱤᱧ ᱨᱮ ᱡᱟᱦᱟᱸ ᱫᱚ ᱪᱤᱠᱷᱱᱟᱹ ᱛᱟᱦᱮᱸ ᱞᱮᱱ, ᱪᱤᱛᱟᱹᱨ ᱛᱟᱦᱮᱸ ᱠᱟᱱ, ᱚᱱᱟ ᱱᱟᱦᱟᱜ ᱡᱟᱭᱡᱩᱜᱽ ᱞᱟᱹᱜᱤᱫ ᱛᱮ ᱚᱱᱟ ᱫᱚ ᱚᱸᱰᱮ ᱠᱷᱚᱱᱟᱜ ᱚᱪᱚᱜᱚᱜᱼᱟ ᱟᱨ ᱵᱟᱝ ᱦᱮᱡ ᱨᱩᱣᱟᱹᱲᱚᱜᱼᱟ ᱢᱮᱱᱛᱮ ᱱᱚᱝᱠᱟ ᱠᱷᱚᱵᱚᱨ᱾ ᱮᱸᱰᱮᱠᱷᱟᱱ ᱩᱱᱠᱩ ᱜᱷᱟᱨᱚᱸᱡᱽ ᱨᱮᱱ ᱚᱲᱟᱜ ᱥᱟᱶ ᱜᱮ ᱱᱟᱦᱟᱜ ᱛᱮᱦᱮᱧ ᱱᱟᱦᱟᱜ ᱱᱩᱭ ᱢᱮᱱᱟᱭ ᱛᱟᱵᱚᱱᱟ ᱱᱚᱰᱮ, ᱱᱚᱣᱟ ᱜᱷᱟᱨᱚᱸᱡᱽ ᱚᱲᱟᱜ ᱨᱮᱱ ᱜᱮ ᱱᱟᱦᱟᱜ ᱛᱮᱦᱮᱧ ᱱᱩᱭ ᱥᱟᱶ ᱜᱮᱵᱚᱱ ᱜᱟᱞᱢᱟᱨᱟᱣᱟ, ᱟᱹᱠᱷᱤᱨ ᱞᱟᱦᱟ ᱥᱮᱫ ᱠᱟᱛᱷᱟ ᱪᱮᱫ ᱛᱟᱦᱮᱸ ᱠᱟᱱᱟ᱾ ᱢᱮᱱᱫᱚ ᱱᱟᱦᱟᱜ ᱠᱷᱚᱵᱚᱨ ᱞᱮᱠᱟᱛᱮ ᱵᱟᱰᱟᱭ ᱠᱟᱱᱟ, ᱛᱮᱦᱮᱧ ᱚᱱᱟ ᱞᱟᱹᱜᱤᱫ ᱜᱮᱵᱚᱱ ᱥᱚᱦᱚᱨ ᱥᱮᱴᱮᱨ ᱠᱟᱱᱟ, ᱡᱟᱦᱟᱸ ᱫᱚ ᱱᱟᱦᱟᱜ ᱱᱩᱠᱩ ᱢᱤᱫ ᱥᱟᱱᱟᱢ ᱦᱚᱲ ᱵᱚᱱ ᱵᱟᱰᱟᱭ ᱜᱮᱭᱟ, ᱢᱤᱫᱴᱮᱱ ᱱᱚᱣᱟ ᱫᱷᱟᱹᱨᱛᱤ ᱪᱮᱛᱟᱱ ᱨᱮ ᱡᱟᱦᱟᱸ ᱫᱚᱵᱚᱱ ᱢᱮᱱᱮᱫ ᱠᱟᱱᱟ ᱢᱤᱫ ᱱᱟᱣᱟ ᱫᱷᱚᱨᱚᱢ ᱟᱨ ᱢᱤᱫ ᱢᱟᱨᱮ ᱫᱷᱚᱨᱚᱢ᱾ ᱮᱸᱰᱮᱠᱷᱟᱱ ᱛᱮᱦᱮᱧ ᱱᱚᱣᱟ ᱜᱷᱟᱨᱚᱸᱡᱽ ᱚᱲᱟᱜ ᱨᱮᱱ ᱦᱚᱲ ᱫᱚ ᱡᱟᱦᱟᱸ ᱫᱚ ᱥᱮᱫᱟᱭ ᱠᱷᱚᱱᱟᱜ, ᱟᱹᱫ ᱠᱷᱚᱱᱟᱜ ᱡᱟᱦᱟᱸ ᱠᱚ ᱛᱟᱦᱮᱸ ᱞᱮᱱᱟ, ᱚᱸᱰᱮ ᱫᱚ ᱱᱟᱦᱟᱜ ᱢᱟᱨᱮ ᱫᱷᱚᱨᱚᱢ ᱠᱚ ᱛᱟᱦᱮᱸ ᱞᱮᱱᱟ᱾ ᱮᱸᱰᱮᱠᱷᱟᱱ ᱠᱤᱪᱷᱩ ᱫᱤᱱ ᱪᱟᱞᱟᱣ ᱠᱟᱛᱮ ᱱᱩᱠᱩ ᱫᱚ ᱱᱟᱦᱟᱜ ᱱᱟᱣᱟ ᱫᱷᱚᱨᱚᱢ ᱠᱚ ᱟᱯᱱᱟᱨ ᱞᱮᱫᱟ᱾ ᱯᱷᱤᱨ ᱱᱟᱦᱟᱜ ᱱᱟᱣᱟ ᱫᱷᱚᱨᱚᱢ ᱠᱷᱚᱱ ᱱᱩᱠᱩ ᱪᱮᱫ ᱠᱚ ᱪᱮᱠᱟᱣ ᱠᱟᱱᱟ ᱢᱮᱱᱛᱮ, ᱫᱮᱞᱟ ᱚᱱᱟ ᱠᱚ ᱠᱷᱚᱵᱚᱨ ᱥᱟᱱᱟᱢ ᱦᱚᱲ ᱵᱚᱱ ᱵᱟᱲᱟᱭ ᱮᱫᱟ᱾ ᱮᱸᱰᱮᱠᱷᱟᱱ ᱱᱩᱭ ᱥᱟᱶ ᱜᱮᱵᱚᱱ ᱜᱟᱞᱢᱟᱨᱟᱜ ᱠᱟᱱᱟ᱾ ᱡᱚᱛᱚ ᱠᱷᱚᱱ ᱢᱟᱲᱟᱝ ᱨᱮ ᱟᱪᱪᱷᱟ ᱩᱯᱨᱩᱢ ᱱᱟᱦᱟᱜ ᱞᱟᱹᱭ ᱛᱟᱢ᱾ ᱤᱧᱟᱹᱜ ᱧᱩᱛᱩᱢ ᱫᱚ ᱨᱟᱥᱤᱠ ᱦᱮᱢᱵᱨᱚᱢ᱾ ᱮᱠᱟᱞ᱾ ᱟᱨ ᱟᱹᱛᱩ ᱛᱟᱞᱮ ᱫᱚ ᱵᱟᱹᱛᱲᱤᱭᱟ᱾ ᱮᱠᱟᱞ᱾ ᱥᱟᱨᱟᱭᱟᱦᱟᱴ ᱛᱷᱟᱱᱟ᱾ ᱮᱠᱟᱞ᱾ ᱡᱮᱞᱟ ᱫᱩᱢᱠᱟ᱾ ᱟᱪᱪᱷᱟ, ᱨᱟᱥᱤᱠ ᱦᱮᱢᱵᱨᱚᱢ, ᱠᱟᱛᱷᱟ ᱱᱟᱦᱟᱜ ᱱᱚᱝᱠᱟ ᱡᱮ ᱵᱟᱰᱟᱭ ᱟᱠᱟᱱᱟ ᱛᱮᱦᱮᱧ ᱡᱮ ᱱᱚᱣᱟ ᱟᱯᱮᱭᱟᱜ ᱜᱷᱟᱨᱚᱸᱡᱽ ᱡᱟᱦᱟᱸ ᱫᱚ ᱱᱟᱦᱟᱜ ᱱᱟᱣᱟ ᱫᱷᱚᱨᱚᱢ ᱯᱮ ᱟᱯᱱᱟᱨ ᱞᱮᱜᱼᱟ, ᱡᱟᱦᱟᱸ ᱫᱚ ᱟᱹᱫ ᱠᱷᱚᱱᱟᱜ ᱫᱟᱫᱟ ᱦᱟᱲᱟᱢ ᱠᱷᱚᱱᱟᱜ ᱡᱟᱦᱟᱸ ᱥᱟᱹᱜᱟᱹᱭ ᱛᱟᱦᱮᱸ ᱠᱟᱱᱟ, ᱢᱮᱱᱫᱚ ᱱᱟᱦᱟᱜ ᱢᱟᱨᱮ ᱜᱮ ᱛᱟᱦᱮᱸ ᱠᱟᱱᱟ᱾ ᱮᱸᱰᱮᱠᱷᱟᱱ ᱛᱷᱚᱲᱟ ᱫᱤᱱ ᱪᱟᱞᱟᱣ ᱠᱟᱛᱮ ᱡᱮ ᱱᱟᱣᱟ ᱫᱷᱚᱨᱚᱢ ᱯᱮ ᱟᱯᱱᱟᱨ ᱞᱮᱜᱼᱟ ᱱᱟᱦᱟᱜ, ᱟᱨ ᱱᱚᱣᱟ ᱠᱚ ᱪᱮᱫ ᱞᱮᱠᱟ ᱱᱟᱦᱟᱜ ᱯᱮ ᱟᱯᱱᱟᱨ ᱞᱮᱜᱼᱟ, ᱱᱚᱣᱟ ᱠᱟᱹᱴᱤᱡ ᱞᱟᱹᱭ ᱛᱟᱞᱟᱝ ᱢᱮ᱾ ᱱᱤᱭᱟᱹ ᱫᱚ ᱵᱚᱞᱮ ᱯᱟᱹᱦᱤᱞ ᱢᱟ ᱢᱟᱨᱮ ᱫᱷᱚᱨᱚᱢ ᱜᱮᱞᱮ ᱛᱟᱦᱮᱸ ᱠᱟᱱ, ᱟᱫᱚ ᱱᱤᱝᱠᱟ ᱦᱟᱲᱟᱢᱵᱟ ᱛᱟᱠᱚ ᱪᱟᱞᱟᱣ ᱵᱟᱲᱟ ᱠᱟᱛᱮ ᱱᱚᱜᱼᱚᱭ ᱵᱟᱵᱟ ᱛᱟᱠᱚ ᱵᱟᱫ ᱵᱚᱞᱮ ᱱᱤᱭᱟᱹ ᱫᱚ ᱟᱯᱱᱟᱨ ᱦᱩᱭ ᱞᱮᱱᱟ ᱵᱚᱞᱮ᱾ ᱮᱠᱟᱞ, ᱮᱠᱟᱞ᱾ ᱟᱞᱮ ᱤᱭᱟᱹ ᱛᱮᱜᱮ ᱵᱚᱞᱮ ᱦᱩᱭ ᱞᱮᱱᱟ, ᱟᱨ ᱱᱤᱛᱚᱜ ᱱᱚᱜᱼᱚᱭ ᱱᱟᱦᱟᱜ ᱟᱞᱮ ᱤᱭᱟᱹ ᱛᱮᱜᱮ ᱨᱩᱣᱟᱹᱲ ᱦᱩᱭᱩᱜ ᱠᱟᱱᱟ ᱵᱚᱞᱮ᱾ ᱮᱠᱟᱞ, ᱮᱠᱟᱞ᱾ ᱨᱚᱥᱤᱠ ᱜᱚᱢᱠᱮ, ᱱᱟᱦᱟᱜ ᱱᱚᱝᱠᱟᱭᱮᱱᱟ ᱠᱟᱛᱷᱟ ᱫᱚ, ᱡᱟᱦᱟᱸ ᱫᱚᱠᱚ ᱢᱮᱱᱟ, ᱱᱚᱣᱟ ᱛᱤᱱᱟᱹᱜ ᱫᱚ ᱱᱟᱦᱟᱜ ᱱᱚᱣᱟ ᱫᱷᱟᱹᱨᱛᱤ ᱪᱮᱛᱟᱱ ᱨᱮ ᱟᱵᱚ ᱡᱮ ᱠᱷᱮᱨᱣᱟᱞ ᱦᱚᱯᱚᱱ ᱢᱮᱱ ᱠᱮᱭᱟ ᱵᱚᱱ, ᱦᱚᱲ ᱦᱚᱯᱚᱱ ᱢᱮᱱᱟᱜ ᱵᱚᱱᱟ, ᱥᱟᱱᱟᱢ ᱦᱚᱲ ᱠᱚ ᱢᱮᱱᱟ ᱱᱟᱦᱟᱜ ᱱᱤᱛᱚᱜ ᱡᱟᱦᱟᱸ ᱛᱤᱱᱟᱹᱜ ᱜᱮ ᱠᱩᱞᱤ ᱠᱩᱯᱩᱞᱤ ᱦᱩᱭᱩᱜ ᱠᱟᱱᱟ, ᱛᱚ ᱥᱟᱱᱟᱢ ᱦᱚᱲ ᱠᱚ ᱢᱮᱱᱟ ᱵᱚᱞᱮ ᱟᱞᱮ ᱫᱚ ᱫᱩᱠ ᱛᱮᱞᱮ ᱱᱚᱛᱮᱭᱮᱱᱟ ᱱᱟᱦᱟᱜ, ᱡᱟᱦᱟᱸ ᱫᱚ ᱱᱟᱣᱟ ᱫᱷᱚᱨᱚᱢ ᱵᱚᱱ ᱢᱮᱱᱟ᱾ ᱮᱸᱰᱮᱠᱷᱟᱱ ᱫᱚ ᱱᱟᱦᱟᱜ ᱟᱭ ᱩᱯᱟᱹᱭ ᱵᱟᱝ ᱦᱩᱭ ᱞᱮᱱᱛᱮ ᱟᱞᱮ ᱫᱚᱞᱮ ᱱᱚᱛᱮᱭᱮᱱᱟ᱾ ᱢᱮᱱᱠᱷᱟᱱ ᱱᱟᱦᱟᱜ ᱚᱱᱟ ᱚᱱᱠᱟ ᱞᱮᱠᱟᱛᱮ ᱟᱯᱮ ᱱᱟᱦᱟᱜ ᱪᱮᱫ ᱞᱮᱠᱟ ᱛᱮᱯᱮ ᱚᱱᱠᱟᱭᱮᱱᱟ? ᱢᱟᱱᱮ ᱱᱟᱣᱟ ᱫᱷᱚᱨᱚᱢ ᱫᱚ ᱱᱟᱦᱟᱜ ᱪᱮᱫ ᱠᱚ ᱟᱯᱮ ᱛᱟᱞᱟᱨᱮ ᱮᱴᱠᱮᱴᱚᱬᱮ ᱯᱟᱲᱟᱣᱮᱱ ᱛᱮ ᱢᱟᱨᱮ ᱫᱷᱚᱨᱚᱢ ᱨᱮᱫᱚ ᱡᱮ ᱱᱟᱣᱟ ᱫᱷᱚᱨᱚᱢ ᱨᱮᱯᱮ ᱪᱟᱞᱟᱣᱮᱱᱟ, ᱱᱚᱣᱟ ᱱᱟᱦᱟᱜ ᱠᱟᱛᱷᱟ᱾ ᱟᱨ ᱪᱚᱞᱚ ᱴᱷᱤᱠ ᱜᱮᱭᱟ, ᱯᱟᱥᱮᱡ ᱱᱟᱦᱟᱜ ᱚᱱᱠᱟ ᱫᱤᱥᱟᱹ ᱛᱟᱭ ᱦᱩᱫᱤᱥ ᱛᱟᱭ ᱵᱟᱭ ᱦᱤᱡᱩᱜ ᱠᱟᱱᱟ, ᱮᱸᱰᱮᱠᱷᱟᱱ ᱨᱚᱲ ᱨᱮᱭᱟᱜ ᱢᱩᱥᱠᱤᱞ ᱦᱩᱭ ᱫᱟᱲᱮᱭᱟᱜ ᱠᱟᱱᱟ᱾ ᱟᱨ ᱵᱟᱰᱟᱭ ᱜᱮᱭᱟᱵᱚᱱ ᱚᱠᱟ ᱫᱚ ᱢᱤᱫ ᱵᱟᱨ ᱦᱚᱲ ᱠᱮᱢᱮᱨᱟ ᱥᱟᱢᱟᱝ ᱨᱮ ᱵᱟᱝᱵᱚᱱ ᱨᱚᱲ ᱫᱟᱲᱮᱭᱟᱜᱼᱟ᱾ ᱮᱸᱰᱮᱠᱷᱟᱱ ᱪᱚᱞᱚ ᱴᱷᱤᱠ ᱜᱮᱭᱟ᱾ ᱟᱪᱪᱷᱟ, ᱛᱮᱦᱮᱧ ᱱᱟᱦᱟᱜ ᱨᱟᱹᱥᱤᱠ ᱜᱚᱢᱠᱮ ᱠᱟᱛᱷᱟ ᱱᱚᱝᱠᱟ ᱞᱟᱹᱭ ᱛᱟᱞᱟᱝ ᱢᱮ ᱡᱮ ᱛᱮᱦᱮᱧ ᱱᱟᱦᱟᱜ ᱥᱚᱢᱟᱡᱽ ᱨᱮᱱ ᱦᱚᱲ ᱡᱮ ᱵᱟᱰᱟᱭᱮᱱᱟ ᱛᱮᱦᱮᱧ ᱫᱚ ᱢᱟᱹᱡᱷᱤ ᱛᱷᱟᱱ ᱠᱟᱹᱢᱤ ᱦᱚᱨᱟ ᱦᱩᱭᱱᱟ, ᱟᱨ ᱱᱟᱭᱠᱮ ᱵᱟᱵᱟ ᱦᱚᱛᱮ ᱛᱮ ᱠᱟᱹᱢᱤ ᱡᱟᱜᱮ ᱛᱟᱦᱮᱸ ᱞᱮᱱᱟ, ᱚᱱᱟ ᱠᱟᱹᱢᱤ ᱦᱚᱨᱟ ᱥᱚᱢᱟᱡᱽ ᱨᱮᱭᱟᱜ ᱚᱱᱟ ᱠᱚ ᱠᱟᱹᱢᱤ ᱦᱚᱨᱟ ᱦᱩᱭᱮᱱ ᱜᱮᱭᱟ᱾ ᱮᱸᱰᱮᱠᱷᱟᱱ ᱱᱟᱦᱟᱜ ᱟᱯᱮ ᱫᱚ ᱛᱮᱦᱮᱧ ᱠᱟᱛᱷᱟ ᱛᱮ ᱵᱟᱰᱟᱭᱚᱜ ᱠᱟᱱᱟ ᱡᱮ ᱛᱮᱦᱮᱧ ᱠᱷᱚᱱ ᱫᱚ ᱱᱟᱦᱟᱜ ᱟᱯᱮ ᱫᱚ ᱢᱟᱨᱮ ᱫᱷᱚᱨᱚᱢ ᱠᱮᱫ ᱯᱮᱭᱟ ᱠᱚ ᱱᱚᱝᱠᱟ᱾ ᱟᱨ ᱛᱚᱵᱮ ᱠᱷᱟᱱ ᱱᱟᱦᱟᱜ ᱚᱱᱟ ᱢᱟᱨᱮ ᱫᱷᱚᱨᱚᱢ ᱛᱮ ᱦᱤᱡᱩᱜ ᱞᱟᱹᱜᱤᱫ ᱱᱟᱦᱟᱜ ᱪᱮᱫ ᱪᱮᱫ ᱠᱚ ᱠᱟᱹᱢᱤ ᱦᱚᱨᱟ ᱛᱮᱦᱮᱧ ᱦᱩᱭᱱᱟ ᱟᱯᱮᱭᱟᱜ ᱱᱚᱰᱮᱱᱟᱜ ᱜᱟᱶᱛᱟ ᱨᱮ? ᱠᱟᱛᱷᱟ ᱫᱚ ᱥᱟᱱᱟᱢ ᱢᱟᱹᱡᱷᱤ ᱯᱟᱨᱟᱱᱤᱠ ᱡᱟᱨᱣᱟ ᱦᱩᱭ ᱠᱟᱛᱮ ᱟᱞᱮ ᱜᱟᱯᱟᱞᱢᱟᱨᱟᱣ ᱠᱮᱫᱟᱞᱮ᱾ ᱛᱚᱵᱮ ᱟᱨ ᱫᱤᱱ ᱠᱚᱞᱮ ᱱᱮᱰᱟ ᱠᱮᱜᱼᱟ᱾ ᱟᱨ ᱢᱟᱹᱡᱷᱤ ᱵᱟᱵᱟ ᱦᱚᱸ ᱢᱮᱱ ᱠᱮᱫᱟᱭ ᱮᱱᱛᱮ ᱥᱩᱱᱩᱢ ᱟᱨ ᱜᱩᱨᱤᱡ ᱠᱚ ᱟᱨ ᱟᱜᱚᱨᱵᱟᱹᱛᱤ ᱠᱚᱜᱮ᱾ ᱟᱪᱪᱷᱟ, ᱟᱪᱪᱷᱟ᱾ ᱤᱱᱟᱹ ᱠᱚᱜᱮ᱾ ᱮᱠᱟᱞ, ᱢᱟᱱᱮ ᱫᱚ ᱱᱟᱦᱟᱜ ᱡᱮᱞᱮᱠᱟ ᱥᱚᱢᱟᱡᱽ ᱨᱮᱭᱟᱜ ᱠᱟᱹᱢᱤ ᱡᱟ ᱛᱟᱦᱮᱸ ᱠᱟᱱᱟ, ᱡᱮᱞᱮᱠᱟ ᱜᱟᱶᱛᱟ ᱨᱮᱱ ᱢᱟᱹᱡᱷᱤ ᱵᱟᱵᱟ, ᱱᱟᱭᱠᱮ ᱵᱟᱵᱟ, ᱱᱩᱠᱩ ᱠᱚᱣᱟᱜ ᱠᱟᱹᱢᱤ ᱦᱚᱨᱟ ᱞᱮᱠᱟ ᱛᱮᱫᱚ ᱩᱱᱠᱩᱣᱟᱜ ᱠᱟᱹᱢᱤ ᱠᱚ ᱯᱩᱨᱩᱱ ᱠᱮᱜᱼᱟ᱾ ᱯᱩᱨᱩᱱ ᱠᱮᱜᱼᱟ᱾ ᱟᱨ ᱛᱮᱦᱮᱧ ᱠᱷᱚᱱ ᱫᱚ ᱱᱟᱦᱟᱜ ᱟᱢ ᱫᱚ ᱡᱮᱞᱮᱠᱟ ᱵᱚᱱ ᱢᱮᱱ ᱠᱮᱭᱟ, ᱞᱟᱦᱟ ᱫᱚ ᱱᱟᱦᱟᱜ ᱡᱮᱞᱮᱠᱟᱢ ᱢᱮᱱᱮᱫ ᱛᱟᱦᱮᱸᱫ ᱫᱚ, ᱥᱮ ᱡᱟᱦᱟᱸ ᱪᱤᱱᱦᱟᱹ ᱠᱚ ᱵᱷᱤᱛ ᱠᱚᱨᱮ ᱛᱟᱦᱮᱸ ᱞᱮᱱ ᱛᱟᱵᱚᱱ, ᱪᱮᱫ ᱚᱱᱟ ᱠᱚ ᱪᱤᱱᱦᱟᱹ ᱛᱟᱦᱮᱱ ᱛᱟᱢᱟ ᱛᱮᱦᱮᱧ? ᱵᱟᱝ ᱛᱟᱦᱮᱱᱟ᱾ ᱵᱟᱝ ᱛᱟᱦᱮᱱᱟ, ᱚᱱᱟ ᱫᱚ ᱱᱟᱦᱟᱜ ᱢᱮᱴᱟᱣᱟ᱾ ᱦᱮᱸ᱾ ᱟᱨ ᱱᱤᱛᱚᱝ ᱫᱚ ᱱᱟᱦᱟᱜ ᱡᱮᱞᱮᱠᱟᱢ ᱢᱮᱱ ᱠᱮᱭᱟ ᱢᱟᱨᱮ ᱫᱷᱚᱨᱚᱢ, ᱛᱚ ᱢᱟᱨᱮ ᱫᱷᱚᱨᱚᱢ ᱨᱮᱭᱟᱜ ᱡᱟ ᱠᱟᱱᱟ ᱠᱟᱹᱢᱤ ᱠᱟᱹᱥᱱᱤ, ᱡᱮᱞᱮᱠᱟ ᱡᱟᱦᱮᱨ ᱯᱩᱡᱟᱹ, ᱟᱨ ᱢᱟᱹᱡᱷᱤ ᱯᱩᱡᱟᱹ, ᱦᱮᱸ, ᱱᱚᱣᱟ ᱠᱚ ᱡᱟᱭᱜᱟ ᱨᱮ ᱪᱮᱫ ᱞᱮᱠᱟ ᱱᱤᱛᱚᱝ ᱥᱮᱴᱮᱨᱚᱜᱼᱟ ᱥᱮ ᱵᱟᱝ? ᱥᱮᱴᱮᱨᱚᱜ ᱜᱮ᱾ ᱥᱮᱴᱮᱨᱚᱜ ᱜᱮ᱾ ᱟᱨ ᱠᱟᱛᱷᱟ ᱞᱮᱠᱟᱛᱮ ᱱᱟᱦᱟᱜ ᱱᱤᱛᱚᱜ ᱥᱟᱱᱟᱢ ᱦᱚᱲ ᱵᱚᱱ ᱧᱮᱞᱮ ᱠᱟᱱ ᱜᱮᱭᱟ, ᱤᱧ ᱥᱟᱢᱱᱮ ᱨᱮ ᱢᱮᱱᱟᱭ ᱱᱟᱦᱟᱜ᱾ ᱟᱨ ᱱᱩᱠᱩ ᱱᱤᱛᱚᱜ, ᱟᱪᱪᱷᱟ, ᱠᱟᱹᱴᱤᱡ ᱱᱚᱣᱟ ᱱᱟᱦᱟᱜ ᱮᱢ ᱞᱟᱹᱭᱟ ᱡᱮ ᱱᱟᱣᱟ ᱫᱷᱚᱨᱚᱢ ᱨᱮ ᱥᱮᱱ ᱠᱟᱛᱮ ᱱᱚᱝᱠᱟᱱᱟᱜ ᱪᱮᱫ ᱮᱴᱠᱮᱴᱚᱬᱮ ᱦᱩᱭᱮᱱ ᱛᱮ ᱟᱨᱦᱚᱸ ᱢᱟᱨᱮ ᱫᱷᱚᱨᱚᱢ ᱫᱚᱯᱮ ᱦᱮᱡ ᱮᱱᱟ? ᱠᱟᱛᱷᱟ ᱫᱚ ᱪᱮᱫ ᱮᱴᱠᱮᱴᱚᱬᱮ ᱵᱟᱝ ᱦᱩᱭ ᱞᱮᱱᱟ, ᱵᱚᱞᱮ ᱱᱤᱭᱟᱹ ᱫᱚ ᱟᱞᱮ ᱤᱭᱟᱹ ᱛᱮᱜᱮ ᱟᱨᱦᱚᱸ ᱞᱮ ᱨᱩᱣᱟᱹᱲ ᱦᱮᱡ ᱮᱱᱟ᱾ ᱟᱪᱪᱷᱟ, ᱠᱟᱹᱴᱤᱡ ᱱᱟᱦᱟᱜ ᱱᱚᱣᱟ ᱠᱟᱛᱷᱟ ᱵᱟᱰᱟᱭ ᱥᱟᱱᱟ ᱠᱟᱱᱟ, ᱢᱟᱱᱮ ᱢᱤᱫᱴᱮᱱ ᱱᱚᱣᱟ ᱢᱟ ᱱᱟᱦᱟᱜ ᱢᱤᱫᱴᱮᱱ ᱵᱟᱠᱚ ᱢᱮᱱᱟ, ᱡᱮᱞᱮᱠᱟ ᱢᱟᱱᱮ ᱢᱤᱫᱴᱟᱝ ᱠᱟᱛᱷᱟ ᱞᱮᱠᱟ ᱞᱟᱝ ᱢᱮᱱ ᱠᱷᱟᱱ ᱢᱤᱫᱴᱟᱝ ᱠᱷᱮᱞᱳᱰ ᱞᱮᱠᱟᱱᱟᱜ ᱡᱤᱱᱤᱥ ᱦᱚᱸ ᱱᱚᱣᱟ ᱛᱟᱞᱟᱛᱮ ᱛᱩᱞᱟᱹᱜ ᱠᱟᱱᱟ᱾ ᱮᱸᱰᱮᱠᱷᱟᱱ ᱢᱟ ᱱᱟᱦᱟᱜ ᱠᱩᱥᱤᱛᱮ ᱪᱟᱞᱟᱣ ᱱᱟᱯᱮ, ᱟᱨᱦᱚᱸ ᱠᱩᱥᱤ ᱛᱮᱯᱮ ᱦᱮᱡ ᱮᱱᱟ᱾ ᱱᱚᱣᱟ ᱱᱟᱦᱟᱜ ᱮᱱᱦᱚᱸ ᱠᱤᱪᱷᱩ ᱨᱤᱡᱮᱱ ᱛᱚ ᱢᱮᱱᱟᱜᱼᱟ ᱱᱟᱦᱟᱜ, ᱚᱱᱟ ᱛᱟᱞᱟᱨᱮ ᱡᱟᱦᱟᱱᱟᱜ ᱠᱟᱛᱷᱟ ᱢᱮᱱᱟᱜᱼᱟ᱾ ᱮᱱᱠᱟ ᱢᱟ ᱱᱟᱦᱟᱜ ᱢᱟᱱᱮ ᱢᱤᱫᱴᱮᱱ ᱢᱮᱱᱟᱵᱚᱱ ᱢᱟᱱᱮ ᱛᱤᱦᱤᱧ ᱫᱚ ᱱᱟᱦᱟᱜ ᱤᱧ ᱱᱚᱰᱮ ᱢᱤᱱᱟᱹᱧ ᱠᱷᱟᱱ ᱦᱟᱸᱰᱮ ᱠᱷᱚᱱ ᱪᱟᱞᱟᱣ ᱠᱟᱛᱮ ᱚᱱᱠᱟ ᱢᱟ ᱱᱟᱦᱟᱜ ᱛᱩᱨᱟᱹᱛ ᱦᱟᱱᱟ ᱱᱟᱣᱟ ᱠᱟᱛᱮ ᱵᱟᱭ ᱦᱩᱭᱩᱜ ᱠᱟᱱᱟ᱾ ᱢᱮᱱᱠᱷᱟᱱ ᱛᱤᱦᱤᱧ ᱡᱮᱞᱮᱠᱟ ᱟᱢᱮᱢ ᱞᱟᱹᱭᱮᱫ ᱛᱟᱞᱟᱝ ᱡᱮ ᱠᱩᱥᱤ ᱛᱮᱜᱮ ᱞᱮ ᱥᱮᱱ ᱞᱮᱱᱟ, ᱠᱩᱥᱤ ᱛᱮᱜᱮ ᱞᱮ ᱨᱩᱣᱟᱹᱲ ᱮᱱᱟ, ᱟᱫᱚ ᱦᱟᱸᱜ ᱱᱚᱣᱟ ᱢᱟᱱᱮ ᱪᱟᱞᱟᱜ ᱨᱮᱭᱟᱜ ᱪᱮᱫ ᱤᱭᱟᱹ ᱛᱟᱦᱮᱸ ᱞᱮᱱᱟ ᱵᱚᱞᱮ? ᱢᱟᱱᱮ ᱚᱱᱟ ᱨᱮᱭᱟᱜ ᱵᱮᱣᱦᱟᱨ ᱵᱟᱰᱟᱭ, ᱚᱱᱟ ᱨᱮᱭᱟᱜ ᱱᱤᱭᱚᱢ ᱴᱷᱤᱭᱚᱢ ᱵᱟᱰᱟᱭ ᱞᱟᱹᱜᱤᱫ, ᱥᱮ ᱚᱱᱟ ᱨᱮ ᱪᱟᱞᱟᱣ ᱠᱟᱛᱮ ᱥᱩᱠ ᱛᱮ ᱛᱟᱦᱮᱱ ᱨᱮᱭᱟᱜ ᱱᱚᱝᱠᱟᱱᱟᱜ ᱡᱟᱦᱟᱱᱟᱜ ᱠᱟᱛᱷᱟ ᱛᱟᱦᱮᱸ ᱠᱟᱱᱟ? ᱠᱟᱛᱷᱟ ᱫᱚ ᱱᱟᱦᱟᱜ ᱱᱚᱝᱠᱟᱭᱮᱱᱟ, ᱟᱹᱰᱤᱜᱟᱱ ᱦᱚᱲ ᱠᱚ ᱢᱮᱱᱟ ᱥᱮ ᱵᱚᱱ ᱵᱟᱰᱟᱭ ᱜᱮᱭᱟ ᱡᱮ ᱚᱱᱟ ᱨᱮ ᱪᱟᱞᱟᱣ ᱞᱮᱱᱠᱷᱟᱱ ᱫᱚ ᱚᱸᱰᱮ ᱫᱚ ᱱᱟᱦᱟᱜ ᱢᱤᱫᱴᱮᱱ ᱢᱟᱨᱥᱟᱞ ᱰᱟᱦᱟᱨ, ᱱᱚᱣᱟ ᱠᱚ ᱡᱚᱛᱚ ᱠᱷᱚᱱ ᱢᱟᱲᱟᱝ ᱨᱮᱫᱚ ᱵᱚᱱ ᱨᱚᱲᱟ᱾ ᱟᱨ ᱚᱸᱰᱮ ᱫᱚ ᱱᱟᱦᱟᱜ ᱢᱟᱱᱮ ᱥᱟᱯᱷᱟ ᱥᱟᱹᱯᱷᱤ ᱛᱟᱦᱮᱱ, ᱥᱟᱱᱟᱢᱟᱜ ᱛᱮ ᱱᱟᱯᱟᱭ ᱛᱟᱦᱮᱱ, ᱢᱮᱱᱠᱷᱟᱱ ᱱᱚᱝᱠᱟ ᱱᱟᱦᱟᱜ ᱩᱭᱦᱟᱹᱨ ᱛᱟᱦᱮᱸ ᱞᱮᱱᱟ? ᱚᱸᱰᱮ ᱪᱟᱞᱟᱣ ᱠᱟᱛᱮ ᱪᱮᱫ ᱞᱮᱠᱟ ᱵᱩᱡᱽ ᱮᱱᱟ ᱵᱚᱞᱮ ᱥᱟᱹᱨᱤᱜᱮ ᱚᱱᱟ ᱡᱤᱱᱤᱥ ᱠᱟᱱ ᱜᱮᱭᱟ ᱥᱮ ᱵᱟᱝ? ᱢᱟᱱᱮ ᱱᱟᱦᱟᱜ ᱱᱟᱣᱟ ᱫᱷᱚᱨᱚᱢ ᱨᱮ ᱪᱮᱫ ᱞᱮᱠᱟ ᱯᱮ ᱪᱟᱞᱟᱣ ᱮᱱᱟ, ᱛᱚ ᱚᱸᱰᱮ ᱪᱮᱫ ᱞᱮᱠᱟ, ᱱᱚᱣᱟ ᱞᱟᱦᱟ ᱢᱟ ᱢᱟᱨᱮ ᱫᱷᱚᱨᱚᱢ ᱛᱟᱦᱮᱸ ᱠᱟᱱᱟ ᱥᱮ? ᱦᱮᱸ᱾ ᱟᱨ ᱢᱟᱨᱮ ᱫᱷᱚᱨᱚᱢ ᱨᱮᱭᱟᱜ ᱡᱮ ᱥᱛᱷᱤᱛᱤ ᱛᱟᱦᱮᱸ ᱞᱮᱱ ᱛᱟᱯᱮᱭᱟ, ᱡᱟᱦᱟᱸ ᱞᱮᱠᱟ ᱫᱩᱠ ᱠᱚᱥᱴᱚ ᱛᱟᱦᱮᱸ ᱞᱮᱱᱟ ᱥᱮ ᱵᱟᱝ ᱛᱟᱦᱮᱸ ᱞᱮᱱᱟ, ᱟᱨ ᱪᱮᱫ ᱞᱮᱠᱟᱢ ᱢᱮᱱ ᱠᱮᱫ ᱠᱟᱛᱷᱟ ᱨᱮᱜᱮ ᱡᱮ ᱚᱸᱰᱮ ᱫᱚ ᱨᱟᱹᱥᱠᱟᱹ ᱛᱮᱜᱮ ᱞᱮ ᱥᱮᱱ ᱞᱮᱱᱟ, ᱦᱮᱸ? ᱦᱮᱸ᱾ ᱛᱚ ᱨᱟᱹᱥᱠᱟᱹ ᱛᱮᱯᱮ ᱥᱮᱱ ᱞᱮᱱ ᱠᱷᱟᱱ ᱫᱚ ᱡᱟᱦᱟᱸ ᱫᱚ ᱦᱟᱸᱜ ᱱᱚᱰᱮ ᱨᱤᱱᱤᱡ ᱢᱤᱫᱴᱟᱝ ᱱᱟᱭᱠᱮ ᱵᱟᱵᱟ ᱢᱮᱱᱟᱭᱟ, ᱜᱟᱶᱛᱟ ᱪᱟᱞᱟᱣ ᱢᱟᱹᱡᱷᱤ ᱵᱟᱵᱟ ᱢᱮᱱᱟᱭᱟ, ᱦᱮᱸ᱾ ᱪᱮᱫ ᱩᱱᱠᱩ ᱠᱚ ᱠᱩᱞᱤ ᱠᱟᱛᱮ ᱜᱮᱯᱮ ᱥᱮᱱ ᱞᱮᱱᱟ ᱥᱮ ᱵᱟᱝ? ᱱᱤᱭᱟᱹ ᱫᱚ ᱩᱱᱠᱩ ᱠᱚ ᱠᱩᱞᱤ ᱠᱟᱛᱮ ᱫᱚ ᱵᱚᱞᱮ ᱵᱟᱞᱮ ᱥᱮᱱ ᱞᱮᱱᱟ, ᱢᱮᱱᱠᱷᱟᱱ ᱱᱤᱛᱚᱜ ᱫᱚ ᱮᱱᱛᱮ ᱩᱱᱠᱩ ᱠᱩᱞᱤ ᱠᱟᱛᱮ ᱜᱮ ᱨᱩᱣᱟᱹᱲᱚᱜ ᱦᱩᱭᱩᱜ ᱠᱟᱱᱟ᱾ ᱮᱠᱞᱟ, ᱦᱮᱸ, ᱢᱟᱱᱮ ᱩᱱ ᱡᱚᱠᱷᱟᱡ ᱫᱚ ᱢᱟᱱᱮ ᱟᱯᱮ ᱢᱚᱛᱚᱡ ᱛᱮᱜᱮ ᱚᱱᱟ ᱱᱤᱨᱱᱚᱭ ᱯᱮ ᱦᱟᱛ ᱠᱮᱫᱟ ᱡᱮ ᱦᱮᱸ᱾ ᱫᱮᱞᱟ ᱵᱚᱱ ᱵᱚᱞᱮ ᱱᱚᱰᱮ᱾ ᱦᱮᱸ᱾ ᱦᱮᱸ᱾ ᱟᱨ ᱥᱟᱱᱟᱢ ᱦᱚᱲ ᱵᱚᱱ ᱵᱩᱡᱮᱫ ᱜᱮᱭᱟ ᱱᱟᱦᱟᱜ, ᱡᱟᱦᱟᱸ ᱫᱚ ᱚᱱᱟ ᱜᱷᱟᱨᱚᱸᱡᱽ ᱨᱮᱱ ᱠᱚᱲᱟ ᱥᱟᱶ ᱜᱮᱵᱚᱱ ᱜᱟᱞᱢᱟᱨᱟᱜ ᱠᱟᱱᱟ, ᱡᱟᱦᱟᱸ ᱫᱚᱭ ᱢᱮᱱᱮᱫᱼᱟ ᱠᱩᱥᱤ ᱛᱮᱜᱮ ᱞᱮ ᱪᱟᱞᱟᱣ ᱞᱮᱱᱟ ᱚᱱᱟ ᱫᱷᱚᱨᱚᱢ ᱛᱮ, ᱟᱨᱦᱚᱸ ᱠᱩᱥᱤ ᱛᱮᱜᱮ ᱞᱮ ᱱᱚᱣᱟ ᱛᱮᱞᱮ ᱨᱩᱣᱟᱹᱲ ᱠᱟᱱᱟ᱾ ᱟᱨ ᱥᱟᱱᱟᱢ ᱦᱚᱲ ᱵᱚᱱ ᱵᱟᱰᱟᱭ ᱠᱟᱱ ᱜᱮᱭᱟ ᱡᱮ ᱱᱩᱭᱟᱜ ᱠᱟᱛᱷᱟ ᱞᱮᱠᱟᱛᱮ ᱡᱟᱦᱟᱸ ᱫᱚ ᱱᱟᱦᱟᱜ ᱢᱤᱫᱴᱟᱝ ᱞᱮᱜᱽ ᱟᱪᱟᱨ ᱥᱮ ᱱᱤᱭᱚᱢ ᱵᱮᱣᱦᱟᱨ ᱢᱤᱫᱴᱟᱝ ᱵᱟᱰᱟᱭ ᱞᱟᱹᱜᱤᱫ ᱥᱮ ᱪᱮᱪᱮᱫ ᱞᱟᱹᱜᱤᱫ ᱛᱮ ᱡᱟᱹᱱᱤᱡ ᱠᱚ ᱥᱮᱱ ᱞᱮᱱ ᱛᱟᱵᱚᱱᱟ᱾ ᱱᱤᱛᱚᱜ ᱱᱩᱭᱟᱜ ᱠᱟᱛᱷᱟ ᱟᱫᱷᱟᱨ ᱛᱮᱜᱮ ᱵᱚᱱ ᱢᱮᱱᱮᱜᱼᱟ᱾ ᱢᱮᱱᱠᱷᱟᱱ ᱛᱮᱦᱮᱧ ᱫᱚ ᱚᱱᱛᱮᱱᱟᱜ ᱠᱟᱛᱷᱟ ᱠᱚ ᱥᱟᱱᱟᱢ ᱞᱮᱠᱟᱱᱟᱜ ᱵᱟᱰᱟᱭ ᱠᱟᱛᱮ, ᱟᱨ ᱥᱟᱱᱟᱢ ᱫᱟᱬᱟ ᱟᱹᱪᱩᱨ ᱠᱟᱛᱮ ᱛᱮᱦᱮᱧ ᱫᱚ ᱟᱨᱦᱚᱸ ᱢᱟᱨᱮ ᱫᱷᱚᱨᱚᱢ ᱛᱮᱠᱚ ᱦᱤᱡᱩᱜ ᱠᱟᱱ ᱛᱟᱵᱚᱱᱟ᱾ ᱢᱮᱱᱠᱷᱟᱱ ᱛᱮᱦᱮᱧ ᱱᱚᱝᱠᱟ ᱱᱟᱦᱟᱜ ᱟᱭᱢᱟ ᱢᱮᱱᱟᱜ ᱠᱚᱣᱟ, ᱱᱟᱣᱟ ᱫᱷᱚᱨᱚᱢ ᱢᱟᱨᱮ ᱫᱷᱚᱨᱚᱢ, ᱡᱮ ᱟᱨ ᱠᱚ ᱱᱚᱝᱠᱟᱱ ᱠᱚ ᱢᱮᱱᱟᱜ ᱠᱚ ᱛᱟᱵᱚᱱᱟ, ᱩᱱᱠᱩ ᱠᱚ ᱞᱟᱹᱜᱤᱫ ᱪᱮᱫ ᱞᱮᱠᱟᱱ ᱠᱟᱛᱷᱟ? ᱟᱪᱪᱷᱟ, ᱠᱟᱹᱴᱤᱡ ᱱᱚᱝᱠᱟ ᱱᱟᱦᱟᱜ ᱮᱢ ᱞᱟᱹᱭ ᱛᱟᱞᱟᱝᱟ, ᱢᱟᱱᱮ ᱟᱹᱰᱤ ᱱᱟᱦᱟᱜ ᱵᱷᱤᱛᱨᱤ ᱜᱟᱹᱦᱤᱨ ᱠᱟᱛᱷᱟ ᱠᱟᱱᱟ ᱱᱚᱣᱟ ᱫᱚ, ᱡᱟᱦᱟᱸ ᱫᱚᱠᱚ ᱢᱮᱱᱟ ᱟᱞᱮ ᱫᱚᱞᱮ ᱟᱹᱰᱤ ᱟᱸᱴ ᱞᱮ ᱦᱟᱹᱥᱩᱭᱮᱱᱟ, ᱜᱚᱲᱚ ᱥᱚᱯᱚᱦᱚᱫ ᱥᱚᱢᱟᱡᱽ ᱨᱮᱱ ᱦᱚᱲ ᱵᱟᱠᱚ ᱮᱢᱟᱣᱟᱫ ᱞᱮᱭᱟ, ᱦᱮᱸ, ᱜᱩᱛᱤᱭᱟᱹ ᱵᱷᱟᱭ ᱜᱩᱛᱤᱭᱟᱹ ᱱᱩᱠᱩ ᱠᱚ ᱵᱟᱠᱚ ᱜᱚᱲᱚ ᱥᱚᱯᱚᱦᱚᱫ ᱟᱞᱮ ᱛᱮ ᱟᱞᱮ ᱫᱚᱞᱮ ᱮᱠᱞᱟᱭᱮᱱᱟ, ᱟᱨ ᱞᱮ ᱮᱠᱞᱟᱭᱮᱱ ᱠᱟᱨᱚᱱ ᱛᱮ ᱮᱱᱛᱮ ᱪᱮᱫ ᱞᱮ ᱩᱯᱟᱹᱭᱟ, ᱟᱞᱮ ᱫᱚ ᱱᱟᱣᱟ ᱫᱷᱚᱨᱚᱢ ᱞᱮ ᱪᱟᱞᱟᱣᱱᱟ᱾ ᱪᱮᱫ ᱱᱚᱝᱠᱟᱱᱟᱜ ᱛᱟᱦᱮᱸ ᱠᱟᱱᱟ ᱠᱟᱛᱷᱟ? ᱱᱚᱝᱠᱟᱱᱟᱜ ᱠᱟᱛᱷᱟ ᱫᱚ ᱛᱟᱦᱮᱸ ᱫᱚ ᱵᱟᱝ ᱛᱟᱦᱮᱸ ᱠᱟᱱᱟ᱾ ᱮᱠᱟᱞ᱾ ᱟᱫᱚ ᱩᱱ ᱡᱚᱠᱷᱮᱡ ᱤᱧ ᱫᱚ ᱛᱷᱚᱲᱟ ᱦᱩᱰᱤᱧ ᱧᱚᱜ ᱜᱤᱧ ᱛᱟᱦᱮᱸ ᱠᱟᱱᱛᱮ ᱜᱚᱜᱚ ᱛᱟᱹᱠᱤᱱ ᱡᱮ ᱠᱤᱱ ᱢᱮᱱ ᱠᱮᱜᱼᱟ, ᱤᱱᱟᱹᱜᱮ ᱮᱱᱛᱮ ᱤᱧ ᱥᱮᱱᱟ᱾ ᱮᱠᱟᱞ, ᱮᱠᱟᱞ, ᱮᱠᱟᱞ᱾ ᱟᱨ ᱡᱟᱦᱟᱸ ᱫᱚᱵᱚᱱ ᱧᱮᱞᱮᱫ ᱠᱟᱱ ᱜᱮᱭᱟ, ᱟᱵᱚ ᱥᱟᱢᱱᱮ ᱨᱮ ᱢᱮᱱᱟᱭᱟ, ᱱᱩᱭ ᱟᱡ ᱛᱮᱜᱮᱭ ᱞᱟᱹᱭᱮᱫ ᱠᱟᱱᱟ ᱡᱮ ᱩᱱ ᱡᱚᱠᱷᱟᱡ ᱛᱤᱧ ᱫᱤᱥ ᱦᱩᱫᱤᱥ ᱛᱤᱧ ᱠᱷᱟᱴᱚ ᱜᱮ ᱛᱟᱦᱮᱸ ᱠᱟᱱᱟ, ᱟᱨ ᱱᱩᱱᱟᱹᱜ ᱛᱤᱧ ᱵᱟᱰᱟᱭ ᱵᱟᱭ ᱛᱟᱦᱮᱸ ᱞᱮᱱᱛᱮ ᱜᱚᱜᱚ ᱵᱟᱵᱟ ᱡᱟᱦᱟᱸ ᱠᱟᱛᱷᱟ ᱠᱤᱱ ᱢᱮᱱᱮᱫ ᱛᱟᱦᱮᱸᱫ ᱫᱚ, ᱚᱱᱟ ᱠᱟᱛᱷᱟ ᱜᱮ ᱤᱧ ᱦᱚᱧ ᱦᱮᱸᱭᱟᱜ ᱠᱟᱱ ᱛᱟᱦᱮᱸᱫ ᱟᱨ ᱚᱱᱟ ᱟᱹᱭᱩᱨ ᱰᱟᱦᱟᱨ ᱛᱮᱞᱮ ᱟᱹᱭᱩᱨ ᱞᱮᱱᱟ᱾ ᱢᱮᱱᱠᱷᱟᱱ ᱛᱮᱦᱮᱧ ᱟᱢ ᱪᱮᱫ ᱮᱢ ᱵᱩᱡᱽ ᱧᱟᱢᱮᱜᱼᱟ? ᱛᱮᱦᱮᱧ ᱢᱟᱨᱮ ᱫᱷᱚᱨᱚᱢ ᱟᱨ ᱱᱟᱣᱟ ᱫᱷᱚᱨᱚᱢ ᱛᱟᱞᱟᱨᱮ ᱟᱢ ᱪᱮᱫ ᱱᱚᱣᱟ ᱨᱮ ᱵᱷᱮᱜᱟᱨ ᱮᱢ ᱟᱹᱭᱠᱟᱹᱣᱮᱫᱼᱟ? ᱢᱮᱱᱫᱚ ᱱᱟᱦᱟᱜ ᱱᱟᱯᱟᱭ ᱚᱠᱟᱴᱟᱜ ᱮᱢ ᱵᱩᱡᱮᱜᱼᱟ ᱵᱚᱞᱮ? ᱢᱟᱱᱮ ᱦᱟᱸᱰᱮ ᱡᱟᱦᱟᱸ ᱛᱟᱦᱮᱸ ᱞᱮᱱ ᱵᱚᱱ ᱟᱨ ᱱᱤᱛᱚᱜ ᱡᱟᱦᱟᱸ ᱦᱟᱸᱜ ᱱᱚᱰᱮ ᱱᱤᱛᱚᱜ ᱦᱩᱭᱩᱜᱚᱜ ᱠᱟᱱ, ᱱᱚᱣᱟ ᱠᱤᱱ ᱛᱟᱞᱟᱨᱮ ᱱᱟᱯᱟᱭ ᱚᱠᱟᱴᱟᱜ ᱮᱢ ᱵᱩᱡᱮᱜᱼᱟ? ᱱᱟᱯᱟᱭ ᱫᱚ ᱮᱱᱛᱮᱫ ᱢᱟᱨᱮᱱᱟᱜ ᱜᱮ ᱱᱟᱯᱟᱭᱟ, ᱪᱮᱫᱟᱜ ᱥᱮ ᱱᱤᱭᱟᱹ ᱫᱚ ᱟᱹᱱ ᱟᱹᱨᱤ ᱠᱷᱚᱡ ᱪᱟᱞᱟᱣ ᱮᱦᱚᱵ ᱟᱠᱟᱱᱟ᱾ ᱮᱠᱟᱞ, ᱮᱠᱟᱞ᱾ ᱟᱨ ᱥᱟᱱᱟᱢᱟᱜ ᱛᱮ ᱥᱚᱨᱮᱥ ᱜᱮᱭᱟ ᱵᱚᱞᱮ᱾ ᱮᱠᱟᱞ᱾ ᱟᱫᱚ ᱢᱟᱨᱮᱱᱟᱜ ᱜᱮ ᱱᱟᱯᱟᱭ ᱫᱚ ᱢᱮᱱᱟᱜᱼᱟ᱾ ᱮᱠᱟᱞ, ᱮᱠᱟᱞ᱾ ᱟᱨ ᱥᱟᱱᱟᱢ ᱫᱤᱥᱚᱢ ᱦᱚᱲ ᱠᱚᱧ ᱵᱟᱰᱟᱭ ᱦᱚᱪᱚᱭᱮᱫ ᱵᱚᱱᱟ, ᱛᱮᱦᱮᱧ ᱡᱟᱦᱟᱸ ᱫᱚ ᱵᱷᱟᱹᱛᱩᱲᱤᱭᱟᱹ ᱟᱛᱳ ᱛᱮᱵᱚᱱ ᱥᱚᱦᱚᱨ ᱥᱮᱴᱮᱨ ᱟᱠᱟᱱᱟ, ᱟᱨ ᱡᱟᱦᱟᱸ ᱚᱲᱟᱜ ᱨᱮᱫᱚ ᱚᱱᱟ ᱢᱟᱨᱮ ᱫᱷᱚᱨᱚᱢ ᱠᱷᱚᱡ ᱠᱚ ᱱᱟᱣᱟ ᱫᱷᱚᱨᱚᱢ ᱞᱮᱱ ᱛᱟᱵᱚᱱ, ᱚᱱᱟ ᱜᱷᱟᱨᱚᱸᱡᱽ ᱨᱮᱜᱮ ᱵᱚᱱ ᱵᱚᱞᱚ ᱟᱠᱟᱱᱟ ᱟᱨ ᱵᱚᱱ ᱜᱟᱞᱢᱟᱨᱟᱜ ᱠᱟᱱᱟ᱾ ᱟᱨ ᱧᱩᱛᱩᱢ ᱱᱟᱦᱟᱜ? ᱨᱟᱹᱥᱤᱠ ᱦᱮᱢᱵᱨᱚᱢ᱾ ᱨᱟᱹᱥᱤᱠ ᱦᱮᱢᱵᱨᱚᱢ ᱜᱚᱢᱠᱮ ᱡᱟᱦᱟᱸ ᱫᱚᱭ ᱞᱟᱹᱭ ᱥᱚᱫᱚᱨ ᱠᱮᱫ ᱛᱟᱵᱚᱱᱟ ᱡᱮ ᱱᱚᱣᱟ ᱠᱷᱚᱱᱟᱜ ᱥᱚᱨᱚᱥ ᱫᱚ ᱟᱨ ᱮᱴᱟᱜ ᱫᱷᱚᱨᱚᱢ ᱫᱚ ᱥᱚᱨᱚᱥ ᱵᱟᱹᱱᱩᱜ ᱟᱱᱟ, ᱡᱟᱦᱟᱸ ᱫᱚ ᱥᱮᱫᱟᱭ ᱠᱷᱚᱱᱟᱜ ᱛᱤᱥ ᱫᱚ ᱱᱚᱰᱮ ᱫᱷᱟᱹᱨᱛᱤ ᱨᱮ ᱱᱚᱰᱮ ᱟᱵᱚᱨᱮᱱ ᱢᱟᱹᱱᱢᱤ ᱠᱚ ᱵᱟᱥᱟ ᱞᱮᱱ, ᱟᱥᱟ ᱞᱮᱱ, ᱟᱨ ᱡᱟᱦᱟᱸ ᱫᱚ ᱟᱹᱨᱤᱪᱟᱹᱞᱤ ᱨᱤᱛᱤ ᱨᱮᱣᱟᱡᱽ ᱠᱚ ᱫᱚᱦᱚ ᱤᱫᱤ ᱞᱮᱫ ᱛᱟᱵᱚᱱ, ᱱᱚᱣᱟ ᱠᱷᱚᱱᱟᱜ ᱥᱚᱨᱮᱥ ᱫᱚ ᱟᱨ ᱮᱴᱟᱜᱟᱜ ᱫᱚ ᱪᱮᱫ ᱦᱚᱸ ᱥᱚᱨᱮᱥ ᱵᱟᱹᱱᱩᱜᱼᱟ᱾ ᱱᱚᱣᱟ ᱠᱚ ᱩᱭᱦᱟᱹᱨ ᱟᱹᱪᱩᱨ ᱠᱟᱛᱮ ᱥᱟᱹᱨᱤᱜᱮ ᱛᱮᱦᱮᱧ ᱮ ᱥᱮᱬᱟᱭᱮᱱ ᱛᱮ ᱱᱩᱭ ᱡᱟᱦᱟᱸ ᱨᱟᱹᱥᱤᱠ ᱦᱮᱢᱵᱨᱚᱢ ᱵᱚᱱ ᱧᱮᱞᱮ ᱠᱟᱱᱟ, ᱟᱡ ᱜᱚᱜᱚ ᱟᱡ ᱵᱟ ᱛᱟᱹᱠᱤᱱᱟᱜ ᱠᱟᱛᱷᱟ ᱛᱮ ᱟᱹᱭᱩᱨ ᱞᱮᱱᱟ, ᱢᱮᱱᱠᱷᱟᱱ ᱛᱮᱦᱮᱧ ᱮ ᱥᱮᱬᱟᱭᱮᱱ ᱛᱮ ᱥᱟᱱᱟᱢ ᱞᱮᱠᱟᱱᱟᱜ ᱠᱟᱛᱷᱟᱭ ᱵᱩᱡᱽ ᱫᱟᱨᱟᱢ ᱠᱮᱫᱟ ᱡᱮ ᱥᱚᱨᱚᱥ ᱫᱚ ᱟᱨ ᱥᱤᱵᱤᱞ ᱟᱨ ᱥᱚᱲᱚᱢ ᱫᱚ ᱚᱠᱟᱴᱟᱜ ᱨᱮ ᱢᱮᱱᱟᱜᱼᱟ ᱢᱮᱱᱛᱮ᱾ ᱚᱱᱟ ᱠᱚ ᱩᱭᱦᱟᱹᱨ ᱟᱹᱪᱩᱨ ᱠᱟᱛᱮ ᱥᱚᱢᱟᱡᱽ ᱨᱮᱱ ᱡᱟᱦᱟᱸ ᱫᱚ ᱵᱷᱟᱹᱛᱲᱤᱭᱟ ᱨᱮᱱ ᱢᱟᱹᱡᱷᱤ ᱵᱟᱵᱟ ᱴᱷᱮᱱ ᱠᱟᱛᱷᱟᱭ ᱥᱚᱫᱚᱨ ᱠᱮᱫᱟ ᱟᱨ ᱛᱮᱦᱮᱧ ᱫᱚ ᱢᱟᱨᱮ ᱫᱷᱚᱨᱚᱢ ᱛᱮ ᱟᱹᱜᱩ ᱨᱮᱭᱟᱜ ᱥᱟᱱᱟᱢ ᱠᱟᱹᱢᱤ ᱦᱚᱨᱟ ᱠᱚ ᱠᱟᱹᱢᱤ ᱠᱮᱫᱟ ᱵᱷᱟᱹᱛᱲᱤᱭᱟ ᱟᱛᱳ ᱨᱮ᱾ ᱟᱨ ᱱᱩᱭ ᱫᱚ ᱵᱚᱸᱜᱟ ᱵᱩᱨᱩ ᱛᱟᱞᱟᱛᱮ ᱥᱟᱱᱟᱢ ᱠᱚ ᱠᱟᱹᱢᱤ ᱠᱮᱫᱟ ᱟᱨ ᱛᱤᱦᱤᱧ ᱫᱤᱱ ᱠᱷᱚᱱᱟᱜ ᱫᱚ ᱱᱩᱭ ᱢᱟᱨᱮ ᱫᱷᱚᱨᱚᱢ ᱨᱮ ᱢᱮᱱᱛᱮ ᱠᱚ ᱟᱹᱜᱩ ᱟᱫᱮᱨ ᱠᱮᱫᱮᱭᱟ᱾ ᱟᱨ ᱵᱚᱱ ᱧᱮᱞᱮᱫ ᱠᱟᱱᱟ ᱵᱟᱹᱭ ᱵᱟᱹᱭᱛᱮ, ᱵᱟᱹᱭ ᱵᱟᱹᱭᱛᱮ ᱱᱟᱣᱟ ᱫᱷᱚᱨᱚᱢ ᱦᱚᱲ ᱦᱚᱸ ᱟᱹᱰᱤ ᱢᱚᱡᱽ ᱦᱩᱫᱤᱥ ᱠᱚ ᱟᱹᱜᱩᱭᱮᱫ ᱠᱟᱱ ᱛᱟᱵᱚᱱᱟ ᱟᱨ ᱢᱟᱨᱮ ᱫᱷᱚᱨᱚᱢ ᱥᱮᱫ ᱠᱚ ᱦᱤᱡᱩᱜ ᱠᱟᱱ ᱛᱟᱵᱚᱱᱟ᱾ ᱞᱟᱹᱭ ᱛᱟᱞᱟᱝ ᱢᱮ᱾ ᱤᱧᱟᱹᱜ ᱧᱩᱛᱩᱢ ᱫᱚ ᱥᱚᱱᱚᱛ ᱦᱟᱸᱥᱫᱟ᱾ ᱮᱠᱟᱞ᱾ ᱟᱹᱛᱩ ᱵᱷᱟᱹᱛᱲᱤᱭᱟ᱾ ᱮᱠᱟᱞ᱾ ᱚᱸᱰᱮ ᱨᱮᱭᱟᱜ ᱠᱟᱱ ᱜᱤᱭᱟᱹᱧ᱾ ᱮᱠᱟᱞ, ᱮᱠᱟᱞ᱾ ᱟᱪᱪᱷᱟ, ᱱᱟᱦᱟᱜ ᱡᱟᱦᱟᱸ ᱱᱚᱰᱮ ᱠᱟᱛᱷᱟ ᱵᱟᱰᱟᱭᱮᱱᱟ ᱥᱮ ᱱᱚᱜᱼᱚᱭ ᱵᱚᱱ ᱜᱟᱞᱢᱟᱨᱟᱜ ᱠᱟᱱ ᱜᱮᱭᱟ, ᱛᱮᱦᱮᱧ ᱫᱚ ᱟᱯᱮ ᱟᱹᱛᱩ ᱨᱮ ᱱᱟᱦᱟᱜ ᱡᱟᱦᱟᱸ ᱫᱚ ᱢᱟᱨᱮ ᱫᱷᱚᱨᱚᱢ ᱠᱷᱚᱱᱟᱜ ᱠᱚ ᱱᱟᱣᱟ ᱫᱷᱚᱨᱚᱢ ᱞᱮᱱᱟ, ᱟᱨᱦᱚᱸ ᱚᱱᱠᱟ ᱠᱟᱛᱮ ᱱᱟᱦᱟᱜ ᱠᱤᱪᱷᱩ ᱫᱤᱱ ᱛᱟᱦᱮᱸ ᱠᱟᱛᱮ ᱟᱨᱦᱚᱸ ᱱᱟᱣᱟ ᱫᱷᱚᱨᱚᱢ ᱠᱷᱚᱱᱟᱜ ᱠᱚ ᱢᱟᱨᱮ ᱫᱷᱚᱨᱚᱢ ᱮᱱᱟ ᱱᱟᱦᱟᱜ, ᱱᱚᱣᱟ ᱠᱟᱛᱷᱟ ᱛᱤᱱᱟᱹᱜ ᱥᱟᱹᱨᱤᱭᱟ ᱢᱮᱱᱛᱮ? ᱱᱚᱣᱟ ᱠᱟᱛᱷᱟ ᱫᱚ ᱥᱟᱹᱨᱤᱭᱟᱜ ᱠᱟᱱ ᱜᱮᱭᱟ᱾ ᱮᱠᱟᱞ᱾ ᱱᱩᱭ ᱢᱟ ᱮᱱᱛᱮ ᱨᱟᱹᱥᱤᱠ ᱢᱟ ᱠᱩᱪ ᱠᱟᱹᱴᱤᱡ ᱜᱮ ᱛᱟᱦᱮᱸ ᱠᱟᱱᱟ᱾ ᱮᱠᱟᱞ, ᱮᱠᱟᱞ᱾ ᱟᱫᱚ ᱟᱡ ᱜᱚ ᱵᱟᱵᱟ ᱜᱮ ᱮᱱᱛᱮ ᱪᱮᱫ ᱴᱷᱮᱡ ᱪᱚ ᱯᱟᱥᱮᱡ ᱠᱤᱱ ᱫᱩᱠ ᱞᱮᱱᱟ ᱥᱮᱠᱤᱱ ᱪᱤᱠᱟᱹ ᱞᱮᱱᱟ᱾ ᱮᱠᱟᱞ᱾ ᱟᱫᱚ ᱢᱟᱨᱮ ᱫᱷᱚᱨᱚᱢ ᱫᱚᱠᱤᱱ ᱦᱤᱲᱤᱧ ᱞᱮᱫᱟ, ᱱᱟᱣᱟ ᱫᱷᱚᱨᱚᱢ ᱜᱮ ᱟᱯᱱᱟᱨ ᱞᱮᱫᱟ᱾ ᱮᱠᱟᱞ, ᱮᱠᱟᱞ᱾ ᱟᱨ ᱱᱤᱛᱚᱜ ᱱᱚᱜᱼᱚᱭ ᱨᱟᱹᱥᱤ ᱦᱟᱨᱟ ᱵᱩᱨᱩ ᱠᱟᱛᱮ ᱟᱡ ᱪᱮᱫ ᱪᱚ ᱦᱩᱫᱤᱥ ᱧᱟᱢ ᱠᱮᱫ ᱥᱮ ᱮᱱᱛᱮ ᱟᱠᱚ ᱚᱲᱟᱜ ᱨᱮ, ᱟᱨ ᱱᱤᱛᱚᱝ ᱫᱚ ᱱᱟᱣᱟ ᱫᱷᱚᱨᱚᱢ ᱠᱟᱛᱮ ᱯᱷᱤᱨ ᱟᱨᱦᱚᱸ ᱢᱟᱨᱮ ᱫᱷᱚᱨᱚᱢ ᱨᱮᱠᱚ ᱨᱩᱣᱟᱹᱲ ᱮᱱᱟ ᱠᱚ ᱛᱮᱦᱮᱧ ᱛᱮ᱾ ᱮᱠᱟᱞ, ᱮᱠᱟᱞ᱾ ᱥᱚᱱᱚᱛ, ᱱᱚᱝᱠᱟ ᱱᱟᱦᱟᱜ ᱠᱟᱛᱷᱟ ᱢᱮᱱᱚᱜᱚᱜ ᱠᱟᱱᱟ, ᱡᱟᱦᱟᱸ ᱫᱚ ᱟᱹᱰᱤ ᱜᱟᱱ ᱟᱛᱳ ᱨᱮ ᱵᱟᱰᱟᱭ ᱠᱟᱱᱟ, ᱡᱟᱦᱟᱸ ᱫᱚ ᱱᱟᱦᱟᱜ ᱢᱤᱫ ᱵᱟᱨ ᱜᱷᱟᱨᱚᱸᱡᱽ ᱡᱩᱫᱤ ᱠᱚ ᱤᱥᱟᱹᱭᱚᱜ ᱠᱟᱱ ᱠᱷᱟᱡ ᱚᱱᱟ ᱥᱚᱢᱟᱡᱽ ᱛᱟᱞᱟ ᱠᱷᱚᱡ, ᱛᱚ ᱟᱭᱢᱟ ᱞᱮᱠᱟ ᱦᱚᱲ ᱠᱚ ᱰᱚᱨ ᱵᱚᱛᱚᱨ ᱦᱚᱪᱚᱭᱮᱫ ᱠᱚᱣᱟ, ᱩᱱᱠᱩᱣᱟᱜ ᱢᱚᱱᱮ ᱡᱤᱣᱤ ᱨᱮ ᱵᱚᱛᱚᱨ ᱠᱚ ᱜᱟᱰᱟ ᱦᱚᱪᱚᱭᱮᱫᱟ, ᱡᱮᱞᱮᱠᱟ ᱫᱚ ᱱᱟᱦᱟᱜ ᱟᱯᱮ ᱫᱚ ᱪᱮᱫ ᱦᱚᱸ ᱵᱟᱞᱮ ᱜᱚᱲᱚ ᱟᱯᱮᱭᱟ, ᱟᱯᱮ ᱫᱚᱞᱮ ᱵᱟᱦᱮᱨ ᱯᱮᱭᱟ ᱟᱛᱳ ᱠᱷᱚᱡ, ᱪᱮᱫ ᱟᱯᱮᱭᱟᱜ ᱥᱚᱢᱟᱡᱽ ᱠᱷᱚᱡ ᱱᱚᱝᱠᱟᱱᱟᱜ ᱠᱟᱛᱷᱟ ᱱᱩᱠᱩ ᱫᱟᱵᱟᱣ ᱯᱮ ᱮᱢᱟᱜ ᱠᱚ ᱛᱟᱦᱮᱸᱱ? ᱵᱟᱝ, ᱵᱟᱝ, ᱚᱱᱠᱟᱱᱟᱜ ᱟᱞᱮ ᱵᱷᱟᱹᱛᱲᱤ ᱟᱛᱳ ᱫᱚ ᱚᱱᱠᱟᱱ ᱫᱟᱵᱟᱣ ᱠᱟᱛᱷᱟ ᱢᱮᱱᱟᱜ ᱨᱮᱜᱮ ᱵᱟᱹᱱᱩᱜᱼᱟ᱾ ᱮᱠᱟᱞ᱾ ᱟᱨ ᱱᱤᱛ ᱫᱷᱟᱹᱨᱤᱡ ᱵᱟᱞᱮ ᱮᱢ ᱠᱟᱜ ᱠᱚᱣᱟ, ᱟᱨᱦᱚᱸ ᱢᱮᱱᱟᱜ ᱠᱚᱜᱮᱭᱟ ᱵᱚᱞᱮ, ᱠᱚᱭ ᱫᱟᱵᱟᱣ ᱵᱟᱹᱱᱩᱜᱼᱟ᱾ ᱮᱠᱟᱞ, ᱮᱠᱟᱞ᱾ ᱟᱨ ᱠᱟᱛᱷᱟ ᱫᱚ ᱱᱟᱦᱟᱜ ᱥᱚᱱᱚᱛ ᱱᱚᱝᱠᱟᱜ ᱠᱟᱱᱟ, ᱡᱟᱦᱟᱸ ᱫᱚ ᱱᱩᱠᱩ ᱡᱮ ᱛᱮᱦᱤᱧ ᱢᱟᱨᱮ ᱦᱚᱨᱟ ᱛᱮᱠᱚ ᱦᱮᱡ ᱨᱩᱣᱟᱹᱲᱮᱱ ᱫᱚ ᱱᱟᱦᱟᱜ, ᱱᱚᱣᱟ ᱫᱚ ᱚᱠᱚᱭᱟᱜ ᱵᱟᱦᱞᱟ ᱯᱷᱚᱥᱞᱟᱣ ᱛᱮᱫᱚ ᱵᱟᱝ ᱠᱟᱱᱟ᱾ ᱵᱟᱝ, ᱱᱚᱣᱟ ᱫᱚ ᱥᱚᱭᱚᱝ ᱟᱠᱚᱣᱟᱜ ᱵᱤᱪᱟᱹᱨ ᱠᱟᱱᱟ᱾ ᱮᱠᱟᱞ, ᱮᱠᱟᱞ᱾ ᱟᱨ ᱛᱮᱦᱤᱧ ᱥᱚᱱᱚᱛ ᱜᱚᱢᱠᱮ ᱟᱵᱚ ᱠᱚ ᱥᱟᱢᱟᱝ ᱨᱮ ᱥᱚᱫᱚᱨ ᱠᱮᱫᱟ ᱥᱟᱹᱨᱤᱜᱮ ᱱᱚᱣᱟ ᱵᱷᱟᱹᱛᱲᱤ ᱟᱛᱳ ᱨᱮ, ᱟᱨ ᱱᱚᱰᱮ ᱱᱟᱦᱟᱜ ᱞᱟᱜᱽᱵᱷᱟᱜᱽ ᱱᱚᱣᱟ ᱟᱛᱳ ᱡᱩᱫᱤ ᱥᱟᱹᱨᱟᱹᱭᱟ ᱯᱨᱚᱠᱷᱚᱸᱰ ᱵᱚᱱ ᱵᱟᱲᱟᱭ ᱠᱷᱟᱡ ᱡᱚᱛᱚ ᱠᱷᱚᱱᱟᱜ ᱞᱟᱹᱴᱩ ᱟᱛᱳ ᱠᱟᱱᱟ, ᱟᱨ ᱥᱚᱝᱠᱷᱭᱟ ᱱᱟᱦᱟᱜ ᱞᱟᱜᱽᱵᱷᱟᱜᱽ? ᱥᱚᱝᱠᱷᱭᱟ ᱫᱚ ᱞᱟᱜᱽᱵᱷᱟᱜᱽ ᱟᱞᱮ ᱡᱚᱱᱥᱚᱝᱠᱷᱭᱟ ᱫᱚ 1200 ᱢᱮᱱᱟᱜ ᱞᱮᱭᱟ᱾ 1200, ᱛᱚ ᱵᱟᱲᱟᱭ ᱫᱟᱲᱮᱭᱟᱜ ᱠᱟᱱᱟ ᱵᱚᱱ, 1200 ᱨᱮᱭᱟᱜ ᱡᱚᱱᱥᱚᱝᱠᱷᱭᱟ ᱡᱩᱫᱤ ᱢᱮᱱᱟᱜ ᱵᱚᱱ ᱠᱷᱟᱡ ᱛᱤᱱ ᱢᱟᱨᱟᱝ ᱵᱟᱥᱛᱤ ᱦᱩᱭ ᱫᱟᱲᱮᱭᱟᱜᱼᱟ, ᱟᱨ ᱱᱩᱱ ᱢᱟᱨᱟᱝ ᱵᱟᱥᱛᱤ ᱨᱮ ᱱᱩᱱᱟᱹᱜ ᱢᱚᱡᱽ ᱟᱪᱟᱨ ᱵᱤᱪᱟᱹᱨ ᱛᱮᱦᱮᱧ, ᱟᱨ ᱡᱟᱦᱟᱸ ᱫᱚ ᱱᱟᱦᱟᱜ ᱡᱟᱦᱟᱸ ᱱᱤᱛᱚᱜ ᱠᱷᱚᱵᱚᱨ ᱵᱚᱱ ᱦᱟᱛ ᱠᱮᱭᱟ, ᱱᱚᱰᱮ ᱥᱟᱢᱱᱮ ᱨᱮ ᱢᱮᱱᱟᱭ ᱛᱟᱵᱚᱱᱟ, ᱱᱩᱠᱩ ᱡᱮ ᱢᱟᱨᱮ ᱫᱷᱚᱨᱚᱢ ᱠᱷᱚᱱ ᱠᱚ ᱱᱟᱣᱟ ᱫᱷᱚᱨᱚᱢ ᱨᱮᱱᱟᱜ ᱮᱱᱦᱚᱸ ᱱᱚᱝᱠᱟᱱᱟᱜ ᱠᱟᱛᱷᱟ ᱵᱟᱝ ᱛᱟᱦᱮᱸ ᱞᱮᱱᱟ ᱡᱮ ᱡᱟᱦᱟᱱᱟᱜ ᱫᱟᱵᱟᱣ ᱮᱢ ᱥᱮ ᱦᱟᱱᱟ ᱱᱟᱣᱟ ᱛᱮ ᱵᱚᱛᱚᱨ ᱦᱚᱪᱚ ᱠᱚ ᱡᱮ ᱫᱮᱱ ᱟᱯᱮ ᱫᱚ ᱪᱮᱫᱟᱜ ᱯᱮ ᱱᱟᱣᱟ ᱫᱷᱚᱨᱚᱢ ᱱᱟ ᱢᱟᱨᱮ ᱫᱷᱚᱨᱚᱢ ᱛᱮ ᱦᱤᱡᱩᱜ ᱯᱮ, ᱱᱚᱝᱠᱟᱱᱟᱜ ᱠᱟᱛᱷᱟ ᱪᱮᱫ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱡᱟᱦᱟᱸ ᱜᱷᱟᱨᱚᱸᱡᱽ ᱨᱮ ᱤᱥᱟᱹᱭ ᱞᱮᱱᱟ ᱠᱚ, ᱩᱱᱠᱩ ᱠᱷᱩᱫ ᱟᱠᱚᱣᱟᱜ ᱟᱪᱟᱨ ᱵᱤᱪᱟᱹᱨ ᱛᱮᱜᱮ ᱛᱮᱦᱮᱧ ᱥᱚᱢᱟᱡᱽ ᱨᱮᱭᱟᱜ ᱠᱟᱛᱷᱟ ᱠᱚ ᱩᱭᱦᱟᱹᱨ ᱠᱮᱫᱟ, ᱦᱩᱫᱤᱥ ᱠᱮᱫᱟ ᱠᱚ ᱟᱨ ᱥᱟᱱᱟᱢ ᱠᱟᱛᱷᱟ ᱢᱟᱹᱡᱷᱤ ᱵᱟᱵᱟ ᱴᱷᱮᱱ ᱠᱚ ᱥᱚᱫᱚᱨ ᱠᱮᱫᱟ ᱟᱨ ᱛᱮᱦᱮᱧ ᱚᱱᱟ ᱨᱮᱭᱟᱜ ᱠᱟᱹᱢᱤ ᱦᱚᱨᱟ ᱦᱩᱭᱱᱟ᱾ ᱮᱸᱰᱮᱠᱷᱟᱱ ᱥᱟᱶᱛᱮ ᱱᱤᱛ ᱱᱟᱦᱟᱜ ᱛᱮᱦᱮᱧ ᱫᱤᱱ ᱠᱷᱚᱱᱟᱜ ᱛᱮᱦᱮᱧ ᱜᱮ ᱱᱚᱣᱟ ᱠᱟᱹᱢᱤ ᱦᱚᱨᱟ ᱦᱩᱭ ᱠᱟᱱᱟ? ᱦᱮᱸ, ᱛᱮᱦᱮᱧ ᱥᱮᱛᱟᱜ ᱥᱮᱫ ᱦᱩᱭ ᱠᱟᱱᱟ᱾ ᱛᱮᱦᱮᱧ ᱥᱮᱛᱟᱜ ᱥᱮᱫ ᱦᱩᱭ ᱠᱟᱱᱟ᱾ ᱢᱟᱱᱮ ᱱᱩᱭᱟᱜ ᱠᱟᱹᱢᱤ ᱦᱚᱨᱟ ᱡᱟ ᱛᱟᱦᱮᱸ ᱠᱟᱱᱟ, ᱚᱱᱟ ᱠᱚᱫᱚ ᱡᱚᱛᱚ ᱯᱩᱨᱩᱱ ᱮᱱᱟ? ᱦᱮᱸ, ᱡᱚᱛᱚ ᱯᱩᱨᱩᱱ ᱮᱱᱟ᱾ ᱮᱠᱟᱞ, ᱮᱠᱟᱞ᱾ ᱟᱨ ᱛᱮᱦᱮᱧ ᱠᱷᱚᱱ ᱫᱚ ᱱᱩᱭ ᱱᱚᱣᱟ ᱥᱚᱢᱟᱡᱽ ᱨᱮ ᱢᱮᱥᱟᱭ ᱫᱚ ᱟᱹᱰᱤ ᱡᱟᱹᱨᱩᱲ᱾ ᱦᱮᱸ, ᱵᱚᱞᱮ ᱢᱟᱨᱮ ᱫᱷᱚᱨᱚᱢ ᱨᱮ ᱢᱮᱥᱟᱭᱮᱱᱟ᱾ ᱮᱠᱟᱞ, ᱮᱠᱟᱞ᱾ ᱵᱚᱸᱜᱟ ᱵᱩᱨᱩ ᱨᱮ ᱛᱮᱦᱮᱧ ᱫᱚᱭ ᱥᱮᱞᱮᱫ ᱮᱱᱟ᱾ ᱮᱠᱟᱞ, ᱮᱠᱟᱞ, ᱮᱠᱟᱞ᱾ ᱮᱠᱟᱞ᱾ ᱢᱮᱱ ᱟᱠᱚ ᱱᱟᱦᱟᱜ ᱡᱮᱞᱮᱠᱟ ᱱᱟᱣᱟ ᱫᱷᱚᱨᱚᱢ ᱛᱟᱦᱮᱸ ᱠᱟᱱ ᱵᱷᱩᱨᱤ ᱫᱚ ᱥᱤᱸᱫᱩᱨ ᱴᱤᱠᱟᱹ ᱵᱟᱭ ᱜᱟᱱᱚᱜ ᱛᱟᱠᱚᱣᱟ, ᱦᱮᱸ, ᱵᱚᱸᱜᱟ ᱚᱱᱠᱟ ᱯᱨᱚᱥᱟᱫ ᱡᱚᱢ ᱵᱟᱭ ᱜᱟᱱᱚᱜᱼᱟ, ᱢᱮᱱᱠᱷᱟᱱ ᱛᱮᱦᱮᱧ ᱠᱷᱚᱱ ᱫᱚ ᱦᱟᱸᱜ ᱛᱮᱦᱮᱧ ᱠᱷᱚᱱ ᱫᱚ ᱜᱟᱱ᱾ ᱜᱟᱱ᱾ ᱟᱨ ᱪᱚᱞᱚ ᱴᱷᱤᱠ ᱜᱮᱭᱟ, ᱟᱹᱰᱤ ᱱᱟᱯᱟᱭ᱾ ᱟᱨ ᱛᱮᱦᱮᱧ ᱧᱮᱞ ᱠᱮᱫ ᱜᱮᱭᱟ ᱵᱚᱱ, ᱛᱮᱦᱮᱧ ᱵᱷᱟᱹᱛᱲᱤᱭᱟᱹ ᱟᱛᱳ ᱨᱮ ᱱᱟᱣᱟ ᱫᱷᱚᱨᱚᱢ ᱠᱷᱚᱱ ᱢᱟᱨᱮ ᱫᱷᱚᱨᱚᱢ ᱛᱮ ᱦᱩᱭᱮᱱ ᱛᱟᱵᱚᱱᱟ᱾ ᱟᱨ ᱟᱹᱰᱤ ᱱᱟᱯᱟᱭ ᱜᱮ ᱟᱠᱚᱣᱟᱜ ᱦᱩᱫᱤᱥ ᱵᱤᱪᱟᱹᱨ ᱛᱮᱜᱮ ᱛᱮᱦᱮᱧ ᱱᱚᱣᱟ ᱢᱟᱨᱮ ᱫᱷᱚᱨᱚᱢ ᱨᱮ ᱥᱮᱞᱮᱫ ᱮᱱ ᱛᱟᱵᱚᱱᱟ᱾ ᱱᱚᱣᱟ ᱞᱟᱹᱜᱤᱫ ᱛᱮ ᱥᱟᱱᱟᱢ ᱫᱤᱥᱚᱢ ᱦᱚᱲ, ᱱᱚᱣᱟ ᱜᱮ ᱫᱤᱥᱚᱢ ᱦᱚᱲ ᱞᱟᱹᱜᱤᱫ ᱛᱮ ᱢᱤᱫ ᱵᱟᱨ ᱠᱟᱛᱷᱟ ᱢᱮᱱ ᱛᱟᱞᱟᱝ ᱢᱮ ᱥᱚᱱᱚᱛ᱾ ᱫᱤᱥᱚᱢ ᱦᱚᱲ ᱞᱟᱹᱜᱤᱫ ᱫᱚ ᱱᱤᱭᱟᱹ ᱜᱤᱧ ᱢᱮᱱᱟ ᱤᱧ ᱫᱚ, ᱵᱚᱞᱮ ᱟᱵᱚ ᱢᱟᱨᱮ ᱫᱷᱚᱨᱚᱢ ᱨᱮ ᱛᱤᱱᱟᱹᱜ ᱥᱩᱠ ᱢᱮᱱᱟᱜᱼᱟ, ᱚᱱᱟ ᱫᱚ ᱥᱮ ᱤᱧ ᱦᱩᱫᱤᱥ ᱫᱚ ᱮᱴᱟᱜ ᱫᱷᱚᱨᱚᱢ ᱨᱮᱫᱚ ᱥᱮ ᱥᱩᱠ ᱫᱚ ᱯᱟᱥᱮᱡ ᱵᱟᱹᱱᱩᱜᱼᱟ᱾ ᱮᱠᱟᱞ, ᱮᱠᱟᱞ, ᱮᱠᱟᱞ᱾ ᱥᱚᱱᱚᱛ, ᱡᱟᱦᱟᱸ ᱟᱢ ᱠᱟᱛᱷᱟᱢ ᱨᱚᱲᱮᱫ ᱠᱟᱱᱟ, ᱚᱱᱟ ᱠᱟᱛᱷᱟ ᱫᱚ ᱡᱟᱦᱟᱸ ᱜᱷᱟᱨᱚᱸᱡᱽ ᱨᱮ ᱱᱩᱭ ᱱᱟᱦᱟᱜ ᱥᱩᱨᱮᱥ, ᱥᱩᱨᱮᱥ ᱜᱮᱥᱮ? ᱨᱟᱹᱥᱤᱠ᱾ ᱨᱟᱹᱥᱤᱠ, ᱨᱟᱹᱥᱤᱠ ᱡᱟᱦᱟᱸᱭ ᱞᱟᱹᱭ ᱠᱮᱜᱼᱟ ᱟᱨ ᱟᱢ ᱡᱟᱦᱟᱸ ᱠᱟᱛᱷᱟᱢ ᱨᱚᱲᱮᱫ ᱠᱟᱱᱟ, ᱮᱠᱫᱚᱢ ᱱᱚᱣᱟ ᱡᱚᱛᱷᱟᱛ ᱠᱟᱛᱷᱟ ᱠᱟᱱᱟ, ᱡᱟᱦᱟᱸ ᱫᱚ ᱨᱟᱹᱥᱤᱠ ᱦᱚᱸ ᱟᱡ ᱱᱤᱡᱮᱛᱮ ᱦᱩᱫᱤᱥ ᱧᱟᱢ ᱠᱮᱫᱟ ᱡᱮ ᱵᱚᱞᱮ ᱥᱚᱨᱮᱥ ᱟᱨ ᱥᱤᱵᱤᱞ ᱥᱚᱲᱚᱢ ᱫᱚ ᱚᱠᱟᱴᱟᱜ ᱫᱷᱚᱨᱚᱢ ᱨᱮ ᱢᱮᱱᱟᱜ ᱢᱮᱱᱛᱮ᱾ ᱟᱨ ᱱᱚᱣᱟ ᱠᱟᱛᱷᱟ ᱢᱟ ᱟᱢ ᱦᱚᱸᱢ ᱨᱚᱲ ᱠᱮᱜᱼᱟ ᱥᱚᱱᱚᱛ, ᱟᱹᱰᱤ ᱟᱹᱰᱤ ᱱᱟᱯᱟᱭ ᱟᱨ ᱟᱹᱰᱤ ᱟᱹᱰᱤ ᱥᱟᱨᱦᱟᱣ, ᱡᱟᱦᱟᱸ ᱫᱚ ᱛᱮᱦᱮᱧ ST ᱡᱩᱢᱤᱫ ᱦᱮᱡ ᱠᱟᱛᱮ ᱱᱚᱜᱼᱚᱭ ᱱᱚᱣᱟ ᱠᱚ ᱠᱟᱛᱷᱟ ᱛᱮᱦᱮᱧ ᱮ ᱦᱟᱞᱟᱝ ᱨᱟᱠᱟᱵᱮᱫ ᱠᱟᱱᱟ ᱟᱨ ᱛᱮᱦᱮᱧ ᱫᱤᱥᱚᱢ ᱦᱚᱲ ᱥᱟᱢᱟᱝ ᱨᱮ ᱥᱟᱱᱟᱢ ᱦᱚᱲᱮ ᱩᱫᱩᱜ ᱥᱚᱫᱚᱨ ᱟᱵᱚᱱᱟ᱾ ᱚᱱᱟ ᱞᱟᱹᱜᱤᱫ ᱛᱮ ᱢᱟ ᱥᱟᱱᱟᱢ ᱠᱚ ᱢᱩᱪᱟᱹᱫ ᱨᱮ ST ᱡᱩᱢᱤᱫ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ᱾